ᱥᱟᱱᱟᱢ ᱠᱚᱜᱮ ᱡᱚᱦᱟᱨ᱾ ᱛᱮᱦᱮᱧ ᱫᱚ ᱟᱞᱮ ᱫᱚ ᱠᱟᱨᱟᱢ ᱫᱚᱱ ᱟᱞᱮ ᱴᱷᱮᱱ ᱫᱚ᱾ ᱛᱚ ᱱᱤᱭᱟᱹ ᱜᱮ ᱯᱷᱟᱥᱴ ᱴᱟᱭᱤᱢ᱾ ᱱᱤᱭᱟᱹ ᱟᱹᱰᱤ ᱫᱤᱱ ᱜᱮ, ᱟᱹᱰᱤ ᱫᱤᱱ ᱞᱟᱦᱟ ᱦᱩᱭ ᱞᱮᱱᱟ, ᱟᱫᱚ ᱚᱱᱟ ᱫᱚ ᱵᱟᱞᱮ ᱥᱟᱵ ᱮᱫᱟ᱾ ᱱᱤᱭᱟᱹ ᱵᱟᱨ ᱜᱮ ᱯᱷᱟᱥᱴ ᱴᱟᱭᱤᱢ ᱮᱠᱴᱩ ᱵᱚᱲᱚ ᱧᱚᱜ ᱠᱟᱛᱮ ᱞᱮ ᱫᱚᱦᱚ ᱠᱟᱫᱟᱞᱮ᱾ ᱟᱨ ᱯᱨᱟᱭᱤᱡᱽ ᱦᱚᱸ ᱫᱚᱢᱮ ᱰᱷᱮᱨ ᱚᱱᱠᱟ ᱫᱚ ᱵᱟᱝ᱾ ᱛᱚ ᱱᱤᱭᱟᱹ ᱵᱟᱨ ᱫᱚ ᱡᱮᱦᱮᱛᱩ ᱠᱟᱨᱟᱢ ᱫᱚᱱ ᱢᱮᱱᱟᱜᱼᱟ, ᱚᱱᱟ ᱦᱚᱛᱮᱡ ᱛᱮ ᱟᱨ ᱫᱤᱫᱤ ᱫᱚ ᱡᱚᱛᱚ ᱦᱚᱲ ᱞᱟᱹᱜᱤᱫ ᱜᱮ, ᱢᱟᱱᱮ ᱟᱞᱮ ᱚᱲᱟᱜ ᱨᱮᱱ ᱡᱚᱛᱚ ᱦᱚᱲ ᱞᱟᱹᱜᱤᱫ ᱜᱮ ᱡᱟᱢᱟ ᱠᱚᱭ ᱟᱹᱜᱩ ᱠᱟᱫᱟ, ᱜᱤᱯᱷᱴ ᱮ ᱟᱹᱜᱩ ᱠᱟᱫᱟ ᱟᱨᱠᱤ᱾ ᱱᱚᱜᱼᱚᱭ ᱫᱤᱫᱤ ᱢᱟᱨᱟᱝ ᱛᱟᱠᱚ ᱞᱟᱹᱜᱤᱫ᱾ ᱦᱮᱸ ᱨᱮ ᱵᱟᱵᱟ, ᱮᱠᱷᱚᱱ ᱵᱚᱦᱩᱛ ᱫᱮᱨᱤ ᱦᱟᱸᱜ, 1ᱴᱟ 2ᱴᱟ ᱱᱤᱭᱟᱹ ᱦᱟᱸᱜ ᱮᱦᱚᱵᱚᱜᱼᱟ᱾ ᱵᱟ, ᱱᱩᱠᱩ ᱫᱚ ᱫᱟᱨᱟᱢ ᱠᱚ ᱯᱳᱭᱞᱳ ᱨᱮ᱾ ᱦᱮᱸ ᱛᱚ, ᱚᱱᱟ ᱫᱟᱨᱟᱢ ᱱᱤᱛᱚᱜ ᱛᱤᱧ ᱞᱟᱹᱭᱫᱟ᱾ ᱱᱚᱜᱼᱚᱭ ᱢᱟᱨᱟᱝ, ᱱᱚᱣᱟ ᱦᱚᱨᱚᱜ ᱢᱮ, ᱱᱚᱣᱟ ᱦᱚᱨᱚᱜ ᱠᱟᱛᱮ ᱜᱮ ᱠᱟᱨᱟᱢ ᱫᱚᱱ ᱧᱮᱞ ᱪᱟᱞᱟᱜ ᱢᱮ᱾ ᱦᱤᱡᱩᱜ ᱢᱮ ᱥᱮ ᱧᱮᱞ ᱠᱟᱛᱮ᱾ ᱫᱮᱞᱟ ᱥᱚᱧᱡᱚᱭ᱾ ᱫᱮᱞᱟ ᱥᱚᱧᱡᱚᱭ᱾ ᱦᱤᱡᱩᱜ ᱢᱮ, ᱦᱤᱡᱩᱜ ᱢᱮ ᱱᱚᱰᱮ᱾ ᱦᱮᱸ᱾ ᱟᱨ ᱱᱚᱜᱼᱚᱭ ᱱᱚᱣᱟ ᱦᱚᱨᱚᱜ ᱢᱮ᱾ ᱮᱠᱫᱚᱢ ᱟᱹᱰᱤ ᱢᱚᱡᱽ᱾ ᱢᱚᱡᱽ ᱜᱮ ᱫᱷᱩᱛᱤᱜ ᱢᱮ᱾ ᱥᱚᱧᱡᱚᱭ᱾ ᱟᱨ ᱨᱚᱲᱟᱭ ᱢᱮ ᱮᱠᱫᱚᱢ, ᱵᱟᱢ ᱨᱚᱲᱟᱭ ᱠᱟᱱᱟ᱾ ᱥᱚᱧᱡᱚᱭ ᱠᱤ ᱡᱟᱦᱟᱱᱟᱜ ᱫᱳᱥ ᱠᱟᱫᱟ, ᱦᱮᱸ? ᱵᱟᱢ ᱨᱚᱲᱟᱭ ᱠᱟᱱ ᱫᱚ᱾ ᱟᱨ ᱯᱟᱹᱨᱣᱟᱹ ᱧᱩ ᱵᱟᱝ ᱜᱟᱱᱚᱜᱼᱟ᱾ ᱟᱢ ᱫᱚᱢ ᱚᱰᱚᱠᱚᱜᱼᱟ ᱥᱮ ᱵᱟᱝ? ᱱᱚᱜᱼᱚᱭ᱾ ᱵᱞᱚᱜ ᱠᱤᱱ ᱠᱚᱨᱟᱣ ᱮᱫᱟ᱾ ᱚᱸᱰᱮ᱾ ᱚᱸᱰᱮ ᱩᱱᱠᱩ ᱛᱟᱲ, ᱛᱟᱲ᱾ ᱚᱱᱮ ᱚᱱᱟ ᱠᱚ ᱠᱟᱹᱴᱤᱡ ᱪᱷᱚᱵᱤ ᱢᱮᱥᱟ ᱠᱟᱜᱼᱟ᱾ ᱱᱚᱜᱼᱚᱭ ᱛᱚᱨᱟ ᱦᱚᱯᱚᱱᱴᱟᱜ ᱜᱤᱯᱷᱴ ᱫᱚ᱾ ᱫᱤᱥᱟᱹ ᱠᱮᱫᱟ᱾ ᱟᱨ ᱢᱤᱫᱴᱟᱝ, ᱟᱨ ᱢᱤᱫᱴᱟᱝ ᱟᱢ ᱞᱟᱹᱜᱤᱫ ᱢᱮᱱᱟᱜᱼᱟ, ᱟᱹᱰᱤ ᱪᱮᱦᱨᱟ ᱧᱚᱜ᱾ ᱦᱮᱸ, ᱟᱨ ᱦᱳᱭ, ᱚᱱᱟ ᱩᱰᱩᱠ ᱢᱮ᱾ ᱟᱨ ᱱᱚᱣᱟᱴᱟᱜ ᱢᱤᱫ ᱫᱷᱟᱣ ᱩᱰᱩᱠ ᱢᱮ, ᱩᱰᱩᱠ ᱢᱮ᱾ ᱩᱱᱤ ᱫᱚ ᱦᱚᱯᱚᱱ ᱦᱚᱲ ᱛᱚ, ᱵᱟᱠᱷᱟᱱ ᱮ ᱨᱟᱜ ᱮᱢᱟᱱᱟ, ᱚᱱᱟᱛᱮ ᱩᱱᱤ ᱫᱚ ᱵᱟᱭ ᱦᱚᱯᱚᱱᱤᱡ ᱠᱟᱱᱟᱭ ᱛᱚ᱾ ᱜᱚᱜᱚ ᱫᱚᱭ ᱩᱥᱟᱹᱨ ᱠᱟᱱᱟ, ᱞᱟᱹᱭᱫᱟᱭ, "ᱤᱧ ᱫᱚ ᱵᱟᱠᱚ ᱠᱤᱨᱤᱧ ᱟᱠᱟᱫᱤᱧᱟ, ᱵᱟᱹᱧ᱾" ᱛᱚ ᱵᱟᱹᱵᱩ ᱫᱚᱭ ᱥᱩᱛᱟᱹᱜ ᱜᱮᱭᱟ ᱛᱚ? ᱵᱟᱹᱵᱩ ᱞᱟᱦᱟ ᱨᱮᱜᱮ ᱞᱟᱹᱭ ᱠᱮᱫᱟ, "ᱤᱧ ᱫᱚ ᱵᱟᱝ ᱫᱮᱨᱮ, ᱱᱚᱣᱟ ᱨᱮᱫᱚ ᱵᱟᱝ᱾ ᱤᱧ ᱫᱚ ᱵᱟᱹᱵᱩ ᱴᱷᱮᱱ ᱥᱩᱛᱟᱹᱜ, ᱥᱩᱛᱟᱹᱜ, ᱥᱩᱛᱟᱹᱜ᱾" ᱟᱫᱚ ᱥᱩᱛᱟᱹᱜ ᱢᱮ, ᱛᱩᱯᱩᱭᱱᱟᱭ᱾ ᱛᱩᱯᱩ ᱠᱟᱭ ᱢᱮ, ᱥᱩᱛ ᱠᱟᱭ ᱢᱮ᱾ ᱵᱟᱸᱫᱮ ᱢᱮ᱾ ᱱᱚᱣᱟ ᱛᱮᱦᱮᱧ ᱫᱚ ᱱᱚᱣᱟ ᱜᱮ ᱵᱟᱸᱫᱮ ᱠᱟᱛᱮ ᱩᱰᱩᱠᱚᱜ ᱯᱮ᱾ ᱡᱟᱱᱟ ᱥᱟᱹᱲᱤ ᱞᱮ ᱵᱟᱸᱫᱮ ᱯᱮ᱾ ᱱᱚᱣᱟ ᱵᱟᱸᱫᱮ ᱠᱟᱛᱮ ᱛᱮᱦᱮᱧ ᱫᱚ ᱩᱰᱩᱠᱚᱜ ᱯᱮ᱾ ᱵᱮᱭᱟ ᱵᱩᱰᱤ᱾ ᱟᱢ ᱫᱚ ᱵᱟᱞᱮ ᱮᱢᱟᱢᱟ ᱵᱩᱰᱤ, ᱟᱞᱚᱢ ᱦᱟᱛᱟᱣᱟ᱾ ᱵᱟᱸᱫᱮ ᱯᱮ, ᱯᱮ ᱦᱚᱲ ᱛᱮ ᱮᱠᱫᱚᱢ ᱱᱚᱣᱟ, ᱟᱫᱚ ᱪᱮᱫ ᱠᱚ ᱞᱟᱹᱭᱟ, ᱱᱚᱣᱟ ᱜᱮ ᱛᱮᱦᱮᱧ ᱵᱟᱸᱫᱮ ᱯᱮ᱾ ᱱᱚᱣᱟ ᱵᱟᱸᱫᱮ ᱠᱟᱛᱮ ᱜᱮ ᱠᱟᱨᱟᱢ ᱫᱚᱱ ᱧᱮᱞ ᱪᱟᱞᱟᱜ ᱯᱮ᱾ ᱟᱨ ᱢᱟᱨᱟᱝ, ᱱᱚᱣᱟ ᱦᱚᱨᱚᱜ ᱠᱟᱛᱮ ᱜᱮ ᱠᱟᱨᱟᱢ ᱫᱚᱱ ᱧᱮᱞ ᱪᱟᱞᱟᱜ ᱢᱮ᱾ ᱡᱩᱫᱤ ᱵᱟᱝ ᱦᱩᱭᱩᱜᱼᱟ, ᱛᱚᱵᱩ ᱵᱟᱫᱩᱲ ᱞᱮᱠᱟ ᱦᱚᱨᱚᱜ ᱠᱟᱜ ᱢᱮ ᱵᱷᱟᱹᱭ᱾ ᱢᱟᱥᱮ ᱟᱢ ᱦᱚᱨᱚᱜ ᱞᱮᱜᱟᱭ ᱢᱮ᱾ ᱟᱢᱟᱜ ᱜᱮ ᱵᱚᱛᱚᱨᱚᱜ ᱠᱟᱱᱟ ᱞᱮ, ᱦᱩᱭᱩᱜ ᱛᱟᱢᱟ ᱥᱮ ᱵᱟᱝ? ᱦᱤᱡᱩᱜ ᱢᱮ, ᱤᱧ ᱥᱟᱡᱟᱣᱮᱫ ᱠᱚᱣᱟ ᱞᱮ ᱱᱟ, ᱟᱭᱳ ᱵᱟᱵᱟ ᱠᱚ᱾ ᱟᱠᱚ ᱫᱚ ᱦᱚᱞᱟ ᱠᱚ ᱥᱟᱡᱟᱣ ᱠᱮᱫ ᱞᱮᱭᱟ ᱛᱚ, ᱟᱫᱚ ᱛᱮᱦᱮᱧ ᱟᱞᱮ ᱞᱮ ᱥᱟᱡᱟᱣ ᱞᱮᱜᱟᱭᱮᱫ ᱠᱚᱣᱟ᱾ ᱮ ᱜᱚ, ᱢᱟᱨᱟᱝ ᱟᱭᱳ ᱟᱨ ᱢᱟᱨᱟᱝ ᱫᱟᱫᱟ ᱢᱮᱪᱤᱝ, ᱢᱮᱪᱤᱝ᱾ ᱥᱮᱸᱡᱚᱣᱟᱜ ᱠᱟᱞᱟᱨ ᱦᱚᱸ ᱛᱤᱱᱟᱹᱜ ᱪᱮᱦᱨᱟ ᱧᱮᱞ ᱛᱟᱭ ᱢᱮ, ᱯᱩᱨᱟᱹ ᱟᱹᱰᱤ ᱪᱮᱦᱨᱟ ᱠᱟᱞᱟᱨ ᱧᱮᱞᱚᱜ ᱠᱟᱱᱟ, ᱪᱮᱫ ᱞᱮᱠᱟ ᱢᱮᱠᱮ᱾ ᱯᱷᱩᱨᱜᱟᱹᱞ ᱫᱚ ᱵᱟᱨᱛᱷᱰᱮ ᱨᱮ᱾ ᱮ ᱢᱟ, ᱵᱟᱢ ᱠᱷᱩᱞᱟᱹᱣ ᱫᱟᱲᱮᱭᱟᱜ ᱠᱷᱟᱱ ᱫᱚ ᱫᱮᱱ ᱛᱟᱦᱞᱮ ᱤᱧ ᱜᱤᱧ ᱠᱷᱩᱞᱟᱹᱣ ᱠᱟᱜᱼᱟ᱾ ᱟᱨ 10 ᱴᱟᱠᱟ ᱯᱚᱭᱥᱟ ᱤᱢᱟᱹᱧ ᱢᱮ᱾ ᱦᱮᱸ᱾ ᱟᱞᱮ ᱫᱚᱞᱮ ᱪᱟᱞᱟᱜ ᱠᱟᱱᱟ ᱟᱠᱷᱲᱟ ᱥᱟᱯᱷᱟ ᱥᱟᱡᱮ ᱜᱩᱡᱮ᱾ ᱚᱲᱟᱜ ᱨᱮᱱᱟᱜ ᱠᱟᱹᱢᱤ ᱥᱟᱹᱛ ᱠᱟᱛᱮ ᱩᱱᱟᱹᱜ ᱛᱟᱲᱟᱦᱩᱲᱟᱹ᱾ ᱛᱮᱦᱮᱧ ᱫᱚ ᱪᱮᱫ ᱠᱟᱱ ᱛᱟᱵᱚᱱᱟ? ᱫᱚᱱ᱾ ᱛᱮᱦᱮᱧ ᱫᱚ ᱫᱚᱱ ᱠᱟᱱ ᱛᱟᱞᱮᱭᱟ ᱟᱨ ᱡᱚᱛᱚ ᱦᱚᱲᱞᱮ ᱥᱟᱹᱛ ᱥᱟᱯᱲᱟᱣ ᱠᱟᱱᱟᱞᱮ᱾ ᱱᱚᱣᱟ ᱫᱚ ᱡᱟᱥᱴ ᱤᱱᱴᱨᱳ ᱞᱮ ᱩᱫᱩᱜ ᱮᱫᱟ ᱱᱚᱣᱟ ᱫᱚ᱾ ᱟᱨᱚ ᱢᱚᱡᱽ ᱢᱚᱡᱽ ᱦᱟᱸᱜ ᱞᱮ ᱥᱟᱡᱟᱜᱼᱟ᱾ ᱱᱟᱣᱟ ᱥᱟᱹᱲᱤ ᱠᱚ ᱦᱟᱛᱟᱣ ᱟᱠᱟᱫ ᱞᱮᱭᱟ ᱜᱚᱜᱚ ᱛᱟᱠᱚ, ᱚᱱᱟ ᱠᱚᱞᱮ ᱦᱚᱨᱚᱜᱟᱞᱮ ᱦᱟᱸᱜ᱾ ᱱᱚᱣᱟ ᱫᱚ ᱡᱟᱥᱴ ᱯᱮᱲᱟ ᱫᱟᱨᱟᱢ ᱞᱟᱹᱜᱤᱫ᱾ ᱛᱚ ᱚᱱᱠᱟ ᱚᱱᱟ ᱦᱚᱛᱮᱡ ᱛᱮ ᱡᱟᱦᱟᱸ ᱞᱮᱠᱟ ᱞᱮ ᱥᱟᱡᱟᱣ ᱠᱟᱱᱟ, ᱡᱟᱛᱮ ᱱᱚᱡᱚᱨ ᱠᱚ ᱟᱞᱚ ᱞᱟᱜᱟᱜ ᱢᱟ ᱟᱨᱠᱤ᱾ ᱩᱱᱟᱹᱜ ᱢᱚᱡᱽ ᱴᱷᱤᱠ ᱫᱚ ᱢᱮᱛᱟᱜ ᱞᱮᱭᱟ ᱠᱚ, ᱥᱟᱡᱟᱜ ᱯᱮ, ᱠᱟᱠᱩ ᱛᱟᱠᱚ ᱠᱚ ᱢᱮᱛᱟ ᱞᱮ ᱠᱟᱱᱟ᱾ ᱟᱫᱚ ᱚᱱᱟᱛᱮ ᱡᱟᱦᱟᱸ ᱞᱮᱠᱟ ᱞᱮ ᱥᱟᱡᱟᱣ ᱠᱟᱱᱟ, ᱩᱱᱟᱹᱜ ᱢᱚᱡᱽ ᱴᱷᱤᱠ ᱫᱚ ᱵᱟᱝ᱾ ᱛᱚ ᱴᱷᱤᱠ ᱜᱮᱭᱟ, ᱪᱚᱞᱚ ᱧᱮᱞ ᱠᱟᱛᱮ ᱛᱟᱦᱮᱱ ᱯᱮ᱾ ᱟᱨ ᱚᱸᱰᱮ ᱠᱟᱹᱴᱤᱡ ᱡᱟᱶᱟᱭ ᱠᱚ ᱥᱟᱡᱟᱣ ᱦᱚᱪᱚᱭᱮᱫ ᱞᱮᱭᱟ, ᱠᱟᱠᱩ ᱛᱟᱠᱚ ᱢᱮᱛᱟ ᱞᱮ ᱠᱟᱱᱟ ᱠᱚ ᱠᱟᱹᱴᱤᱡ ᱢᱟᱞᱟᱣᱟᱜ ᱯᱮ᱾ ᱟᱨ ᱪᱮᱫ ᱟᱞᱮ ᱫᱚ ᱩᱱᱟᱹᱜ ᱫᱚ ᱮᱠᱥᱯᱤᱨᱤᱭᱮᱱᱥ ᱵᱟᱹᱱᱩᱜ ᱛᱟᱞᱮᱭᱟ, ᱱᱤᱭᱟᱹ ᱞᱟᱦᱟ ᱛᱚ ᱟᱞᱮ ᱴᱷᱮᱱ ᱫᱚ ᱚᱱᱠᱟ ᱠᱟᱨᱟᱢ ᱫᱚᱱ ᱦᱮᱯᱨᱟᱣ ᱠᱚᱫᱚ ᱵᱟᱝ ᱦᱩᱭ ᱵᱟᱲᱟ ᱠᱟᱱᱟ᱾ ᱛᱚ ᱚᱱᱟ ᱛᱮᱠᱚ ᱢᱮᱛᱟ ᱞᱮ ᱠᱟᱱᱟ ᱡᱮ ᱱᱚᱝᱠᱟ ᱛᱮ ᱢᱟᱞᱟᱣᱟᱜ ᱯᱮ ᱠᱟᱹᱴᱤᱡ᱾ ᱟᱫᱚ ᱚᱱᱟ ᱜᱮᱞᱮ ᱢᱟᱞᱟᱣᱟᱜ ᱠᱟᱱᱟ᱾ ᱩᱱᱟᱹᱜ ᱟᱞᱚᱯᱮ ᱚᱨᱟ᱾ ᱚᱱᱟ ᱯᱤᱴᱷᱟᱹ ᱠᱚᱫᱚ ᱚᱠᱟ ᱪᱟᱵᱟᱭᱮᱱᱟ? ᱯᱤᱴᱷᱟᱹ? ᱵᱟᱝᱠᱚ ᱤᱫᱤ ᱠᱮᱫᱟ? ᱵᱟᱝᱠᱚ ᱤᱫᱤ ᱠᱮᱫᱟ? ᱤᱭᱟᱹ ᱨᱮᱜᱮ᱾ ᱚᱱᱟᱴᱟᱜ ᱫᱚ, ᱚᱱᱟ ᱫᱚ ᱚᱠᱚᱭᱟᱜ ᱠᱟᱱᱟ? ᱚᱱᱟ ᱫᱚ ᱟᱵᱚᱣᱟᱜ ᱠᱟᱱᱟ? ᱦᱮᱸ᱾ ᱚᱱᱟ ᱯᱩᱸᱰᱟᱜ ᱜᱮ? ᱦᱟᱹᱨᱭᱟᱹᱲ ᱜᱮ? ᱚᱠᱟᱴᱟᱜ ᱞᱟᱹᱭ ᱢᱮᱥᱮ, ᱡᱟᱦᱟᱸ ᱦᱟᱹᱨᱭᱟᱹᱲ ᱜᱮ ᱧᱮᱞᱚᱜ ᱠᱟᱱᱟ? ᱟᱹᱰᱤ ᱪᱮᱦᱨᱟ ᱤᱭᱟᱹ ᱠᱟᱱ ᱛᱟᱦᱮᱱᱟ᱾ ᱵᱟᱹᱧ ᱦᱚᱨᱟ, ᱛᱷᱟᱠ᱾ ᱢᱟ ᱯᱟᱪᱮᱫ ᱢᱟᱨᱟᱝ ᱚᱠᱚᱭ ᱫᱟᱹᱲ ᱤᱭᱟᱹ ᱞᱟᱜᱟᱭ ᱚᱱᱟ ᱫᱟᱹᱲ᱾ ᱡᱟᱥᱴ ᱫᱚᱦᱚ ᱤᱫᱤᱭᱟᱜ ᱵᱤᱱ᱾ ᱛᱟᱨᱟᱪᱟᱸᱫ ᱴᱩᱰᱩ, ᱛᱟᱨᱟᱪᱟᱸᱫ ᱴᱩᱰᱩ, ᱟᱹᱵᱤᱱ ᱡᱟᱦᱟᱸ ᱨᱮᱜᱮ ᱵᱤᱱ ᱛᱟᱦᱮᱱᱟ, ᱟᱹᱰᱤ ᱩᱥᱟᱹᱨᱟ ᱟᱵᱚᱣᱟᱜ ᱟᱯᱮ ᱨᱮᱱ ᱰᱚᱜᱚᱨ ᱫᱤᱫᱤ ᱦᱟᱺᱰᱤ ᱫᱤᱯᱤᱞ ᱠᱟᱛᱮ ᱦᱤᱡᱩᱜ ᱠᱟᱱᱟ᱾ ᱚᱱᱟ ᱟᱹᱰᱤ ᱩᱥᱟᱹᱨᱟᱢ ᱟᱹᱜᱩ ᱦᱚᱴᱚ ᱠᱟᱜᱼᱟ᱾ ᱚᱵᱤᱥᱥᱟᱥᱥᱚ ᱵᱮᱯᱟᱨ, ᱚᱵᱤᱥᱥᱟᱥᱥᱚ ᱵᱮᱯᱟᱨ᱾ ᱤᱧ ᱴᱷᱮᱱ ᱫᱚ ᱵᱟᱝ, ᱟᱫᱟᱨᱥ᱾ ᱴᱟᱴᱟ᱾ ᱯᱷᱳᱜ ᱜᱚᱜ ᱠᱟᱜ ᱵᱤᱱ ᱦᱟᱸᱜ᱾ ᱫᱮᱵᱤ ᱥᱚᱨᱮᱱ, ᱫᱮᱵᱤ ᱥᱚᱨᱮᱱ, ᱟᱢ᱾ ᱠᱟᱹᱴᱤᱡ ᱠᱟᱹᱴᱤᱡ ᱠᱞᱤᱯ ᱦᱟᱛᱟᱣ ᱢᱮ, ᱦᱮᱸ? ᱱᱚᱜᱼᱚᱭ ᱢᱟᱨᱟᱜ ᱞᱮᱠᱟᱞᱮ ᱥᱟᱡᱟᱣ ᱠᱟᱱᱟ, ᱱᱤᱛᱚᱜ ᱫᱚᱞᱮ ᱪᱟᱞᱟᱜ ᱠᱟᱱᱟ ᱠᱟᱨᱟᱢ ᱫᱚᱱ ᱧᱮᱞ᱾ ᱯᱟᱴᱞᱩ᱾ ᱠᱟᱨᱢᱟᱰᱤ᱾ ᱱᱟᱨᱟᱭᱚᱱ ᱴᱩᱰᱩ, ᱟᱢ ᱟᱹᱰᱤ ᱩᱥᱟᱹᱨᱟ ᱱᱚᱣᱟ ᱩᱯᱚᱥᱛᱷᱟᱱ ᱦᱤᱡᱩᱜ ᱠᱟᱱᱟ᱾ ᱮᱱᱟᱱ ᱠᱷᱚᱱᱟᱜ ᱚᱱᱠᱟ ᱵᱟᱲᱟᱭ ᱠᱟᱱᱟ, ᱵᱟᱲᱟᱭ ᱮᱱᱟᱱ ᱦᱚᱸ ᱟᱨ ᱱᱚᱛᱮ ᱜᱮ ᱵᱚᱞᱚ ᱪᱟᱞᱟᱜ ᱠᱟᱱᱟ, ᱱᱚᱛᱮ ᱜᱮ ᱵᱚᱞᱚ ᱪᱟᱞᱟᱜ ᱠᱟᱱᱟ᱾ ᱫᱷᱟᱠᱟᱲ ᱫᱷᱩᱠᱩᱲ ᱠᱚ ᱮᱱᱮᱡ ᱮᱫ ᱫᱚᱠᱚ᱾ ᱟᱫᱚ ᱵᱚᱱ ᱪᱟᱞᱟᱣ ᱫᱟᱲᱮᱭᱟᱜᱼᱟ᱾ ᱫᱟᱫᱩ ᱫᱚ ᱚᱠᱟᱨᱮ ᱫᱩᱲᱩᱵ ᱠᱟᱱᱟᱭ? 150 ᱫᱚ ᱟᱢᱟᱜ᱾ ᱤᱧᱟᱹᱜ ᱵᱩᱰᱤ ᱫᱚ ᱫᱩᱲᱩᱵ ᱠᱟᱱᱟᱞᱤᱧ᱾ ᱫᱩᱲᱩᱵ ᱠᱟᱱᱟᱞᱤᱧ, ᱦᱟᱺᱰᱤ ᱞᱤᱧ ᱦᱚᱨᱦᱚᱭᱮᱫᱟ᱾ ᱦᱟᱱᱟ ᱱᱟ ᱫᱷᱟᱨᱮ ᱦᱟᱺᱰᱤ᱾ ᱡᱚᱢ ᱡᱩᱲᱩᱡ ᱠᱟᱛᱮ᱾ ᱠᱟᱹᱴᱤᱡ ᱠᱟᱹᱴᱤᱡ ᱫᱟᱜ ᱮ ᱡᱚᱨᱚᱭᱮᱫᱟ ᱦᱟᱞᱠᱟ ᱦᱟᱞᱠᱟ᱾ ᱫᱟᱭᱟ ᱜᱮᱞᱤᱧ ᱫᱩᱲᱩᱵ ᱟᱠᱟᱱᱟ᱾ ᱟᱹᱞᱤᱧ ᱫᱚ ᱦᱟᱺᱰᱤ ᱞᱤᱧ ᱦᱚᱨᱦᱚᱭᱮᱫᱟ, ᱚᱱᱟ ᱦᱟᱺᱰᱤ, ᱚᱱᱟ ᱰᱮᱠᱪᱤ ᱥᱩᱨ ᱨᱮᱞᱟᱝ ᱪᱟᱞᱟᱜᱼᱟ ᱟᱨ ᱚᱸᱰᱮ ᱞᱟᱝ ᱫᱩᱲᱩᱵ ᱠᱚᱜᱼᱟ ᱪᱚ᱾ ᱦᱟᱺᱰᱤ ᱥᱟᱨᱵᱷᱟᱨ ᱨᱮᱠᱚ ᱫᱚᱦᱚ ᱟᱠᱟᱫ ᱞᱤᱧᱟᱹ᱾ ᱦᱟᱺᱰᱤ ᱟᱹᱠᱷᱨᱤᱧ ᱞᱮᱠᱟ ᱟᱨᱠᱤ᱾ ᱟᱫᱚ ᱯᱟᱨᱛᱷᱚᱠᱠᱚ ᱫᱚ ᱦᱩᱭᱩᱜ ᱠᱟᱱᱟ, ᱯᱚᱭᱥᱟ ᱵᱟᱠᱚ ᱮᱢ ᱦᱚᱴᱚ ᱟᱹᱞᱤᱧ ᱠᱟᱱᱟ, ᱤᱱᱟᱹᱜᱮ ᱡᱟ᱾ ᱵᱟᱠᱷᱟᱱ ᱵᱮᱯᱟᱨ ᱠᱟᱨᱟᱢ ᱨᱮᱱᱟᱜ ᱫᱚ, ᱠᱟᱨᱟᱢ ᱮᱢ ᱦᱟᱹᱨ ᱠᱟᱫᱟ, ᱚᱱᱟ ᱨᱮᱱᱟᱜ ᱫᱚ ᱦᱟᱺᱰᱤ ᱯᱚᱭᱥᱟ ᱫᱚ ᱪᱮᱫ? ᱵᱟᱝ, ᱞᱟᱹᱭ ᱫᱟᱹᱧ, ᱢᱟᱱᱮ ᱟᱹᱠᱷᱨᱤᱧ ᱞᱮᱠᱟ ᱜᱮ ᱵᱟᱝ ᱦᱩᱭᱩᱜ ᱠᱟᱱᱟ? ᱟᱫᱚ ᱚᱱᱟᱧ ᱞᱟᱹᱭ ᱫᱟ ᱡᱮ ᱟᱹᱠᱷᱨᱤᱧ ᱞᱮᱠᱟ ᱜᱮ ᱦᱩᱭᱩᱜ ᱠᱟᱱᱟ, ᱥᱩᱫᱷᱩ ᱯᱟᱨᱛᱷᱚᱠᱠᱚ ᱫᱚ ᱦᱩᱭᱩᱜ ᱠᱟᱱᱟ ᱯᱚᱭᱥᱟ ᱵᱟᱠᱚ ᱮᱢ ᱦᱚᱴᱚ ᱟᱹᱞᱤᱧ ᱠᱟᱱᱟ, ᱤᱱᱟᱹᱜᱮ᱾ ᱛᱚ ᱚᱱᱠᱟ᱾ ᱟᱫᱚ ᱛᱚᱵᱮ ᱪᱮᱫ, ᱟᱫᱚ ᱫᱩᱲᱩᱵ ᱠᱟᱱᱟᱞᱤᱧ ᱱᱚᱰᱮ, ᱟᱨ ᱫᱟᱜ ᱦᱚᱸ ᱡᱚᱨᱚᱜ ᱠᱟᱱᱟ᱾ ᱚᱰᱚᱠᱚᱜ ᱟᱢ ᱪᱤᱠᱟᱹᱛᱮ? ᱟᱨ ᱵᱩᱰᱤ ᱫᱚ ᱫᱚᱢᱮ ᱫᱩᱠ ᱨᱮ ᱢᱮᱱᱟᱭᱟ, ᱠᱟᱨᱚᱱ ᱯᱮᱲᱟ ᱠᱚ ᱥᱟᱞᱟᱜ ᱧᱟᱯᱟᱢ ᱠᱚ ᱵᱟᱭ ᱫᱟᱲᱮᱭᱟᱜ ᱠᱟᱱᱟ, ᱱᱚᱰᱮ ᱠᱟᱹᱢᱤ ᱨᱮ ᱢᱮᱱᱟᱭᱟ ᱵᱟᱝ᱾ ᱦᱮᱸ, ᱛᱚ ᱵᱟᱠᱷᱟᱡ ᱫᱚ ᱯᱮᱲᱟ ᱠᱚ ᱛᱤᱱᱟᱹᱜ ᱜᱟᱱ ᱠᱚ ᱦᱮᱡ ᱵᱟᱲᱟ ᱟᱠᱟᱱᱟ, ᱵᱟᱠᱚ ᱢᱮᱱᱟ, "ᱟᱯᱮ ᱥᱮᱫ ᱞᱮ ᱪᱟᱞᱟᱣ ᱠᱟᱱᱟ, ᱨᱚᱲ ᱵᱟᱯᱮ ᱨᱚᱲ ᱠᱟᱱᱟ᱾" ᱞᱟᱹᱭ ᱫᱚᱠᱚ ᱞᱟᱹᱭ ᱜᱮᱭᱟ ᱚᱵᱚᱥᱥᱚ, ᱵᱟᱝ ᱫᱚ ᱵᱟᱝ᱾ ᱚᱱᱠᱟ᱾ ᱛᱤᱱᱟᱹᱜ ᱴᱩᱠᱩᱡ ᱦᱟᱺᱰᱤ ᱪᱟᱞᱟᱣ ᱮᱱ ᱛᱟᱢᱟ ᱱᱤᱛᱚᱜ ᱛᱮ? ᱤᱧ ᱦᱮᱸᱫᱮᱭᱮᱱᱟ ᱱᱚᱣᱟ ᱞᱩᱜᱽᱲᱤᱡ, ᱚᱱᱟᱛᱮ ᱟᱹᱰᱤ ᱚᱱᱠᱟ ᱵᱟᱹᱧ ᱫᱩᱲᱩᱵ ᱠᱟᱱᱟ᱾ ᱮᱱᱟ, ᱤᱧᱟᱹᱜ ᱚᱱᱟ ᱞᱩᱜᱽᱲᱤᱡ ᱫᱚ ᱤᱭᱟᱹ ᱵᱟᱝ ᱵᱩᱡᱩᱜᱼᱟ, ᱦᱮᱸᱫᱮ᱾ ᱛᱤᱱᱟᱹᱜ ᱴᱩᱠᱩᱡ ᱦᱟᱺᱰᱤ ᱪᱟᱞᱟᱣ ᱮᱱ ᱛᱟᱵᱚᱱᱟ? ᱛᱤᱱᱟᱹᱜ ᱴᱩᱠᱩᱡ, ᱚᱱᱮ ᱫᱚ ᱚᱱᱮ ᱡᱷᱟᱨ ᱠᱟᱫᱟ ᱠᱚ, ᱮᱢᱟᱱ ᱠᱟᱫᱟ ᱠᱚ, ᱥᱚᱨᱚᱜ ᱵᱚᱨᱚᱜ ᱡᱷᱟᱨ ᱥᱤᱨᱩ ᱥᱚᱨᱚ᱾ ᱟᱹᱰᱤ ᱦᱚᱲ ᱜᱮᱢ ᱧᱮᱞᱚᱜ ᱠᱟᱱ ᱛᱟᱵᱚᱱᱟ᱾ ᱦᱚᱴ, ᱦᱚᱴ᱾ ᱩᱱᱤ ᱦᱚᱸᱛᱚ ᱯᱮᱲᱟ ᱠᱚ ᱵᱚᱞᱚᱭᱮᱱᱟ, ᱡᱟᱹᱱᱤᱡ ᱢᱟᱹᱡᱷᱤ ᱚᱲᱟᱜ ᱦᱟᱺᱰᱤ ᱧᱩ ᱟᱥᱟ ᱢᱮᱱᱛᱮ᱾ ᱵᱟᱭ ᱢᱮᱱ ᱞᱮᱜᱼᱟ, ᱞᱟᱹᱭᱫᱟ, "ᱱᱤᱛᱚᱜ ᱦᱟᱺᱰᱤ ᱠᱚᱯᱮ ᱧᱩᱭ ᱠᱷᱟᱡ ᱧᱩᱭ ᱛᱟᱞᱮ ᱯᱮ᱾" ᱵᱮᱪᱟᱨᱟ᱾ ᱢᱤᱫᱴᱤᱡ ᱯᱩᱨᱟᱹ ᱟᱲᱟᱜ ᱟᱨ ᱟᱹᱞᱩ ᱠᱚᱸᱰᱷᱟ ᱠᱚ ᱜᱮᱫ ᱟᱠᱟᱫ ᱞᱤᱧᱟ᱾ ᱡᱚᱢ ᱠᱚᱢᱟ ᱠᱚ᱾ ᱪᱟᱞᱟᱣ ᱱᱟᱠᱚ ᱢᱟᱢᱤ ᱛᱟᱠᱚ? ᱪᱟᱞᱟᱣ ᱱᱟᱠᱤᱱ? ᱟᱫᱚ ᱩᱱᱤ ᱫᱚ ᱪᱮᱫᱟᱜ ᱵᱟᱭ ᱮᱱᱮᱡ ᱫᱟ ᱩᱱᱤ? ᱩᱱᱤ ᱵᱩᱞ ᱠᱟᱱᱟᱭ? ᱚᱠᱚᱭᱴᱟᱜ? ᱦᱮᱸ? ᱡᱚᱦᱟᱨ ᱜᱮ᱾ ᱱᱚᱜᱼᱚᱭ ᱟᱫᱚ ᱱᱤᱛᱚᱜ ᱫᱚ ᱠᱩᱨᱩᱢᱩᱴᱩ ᱪᱟᱞᱟᱜ ᱠᱟᱱᱟ ᱵᱟᱥᱟ ᱞᱟᱹᱜᱤᱫ᱾ ᱡᱟᱦᱟᱸ ᱠᱚᱢᱯᱤᱴᱤᱥᱚᱱ ᱛᱟᱦᱮᱸ ᱠᱟᱱᱟ, ᱚᱱᱟ ᱫᱚ ᱪᱟᱵᱟᱭᱮᱱᱟ᱾ ᱟᱫᱚ ᱱᱤᱛᱚᱜ ᱫᱚ ᱟᱞᱮ ᱫᱚ ᱱᱚᱰᱮ ᱟᱨᱚ ᱠᱚ, ᱱᱚᱰᱮ ᱱᱤᱛᱚᱜ ᱫᱚ ᱦᱟᱸᱜ ᱵᱤᱱᱛᱤ ᱦᱩᱭᱩᱜᱼᱟ᱾ ᱟᱨᱚ ᱠᱟᱹᱴᱤᱡ ᱟᱞᱮ ᱞᱮ ᱨᱟᱹᱥᱠᱟᱹᱭᱟ, ᱮᱱᱮᱡ ᱟᱞᱮ᱾ ᱧᱮᱞᱟ ᱯᱮ ᱚᱠᱟ ᱞᱮᱠᱟ ᱠᱚᱭᱚᱜ ᱦᱩᱭᱩᱜ ᱛᱟᱞᱮᱭᱟ᱾ ᱟᱞᱮ ᱱᱩᱭ ᱟᱹᱰᱤ ᱱᱟᱭᱤᱠᱟ᱾ ᱥᱟᱨᱟ ᱜᱷᱟᱹᱲᱤᱡ ᱮᱜᱮᱨ ᱞᱮᱭᱟ, ᱥᱟᱨᱟ ᱜᱷᱟᱹᱲᱤᱡ ᱢᱮᱛᱟ ᱞᱮᱭᱟ, ᱪᱚ᱾ ᱵᱩᱡᱽ ᱦᱚᱪᱚᱧ ᱢᱮ ᱠᱟᱹᱴᱤᱡ ᱫᱚ᱾ ᱟᱪᱪᱷᱟ, ᱩᱱᱤ ᱫᱚ ᱵᱟᱭ ᱵᱩᱡᱽ ᱠᱟᱜᱼᱟ, ᱟᱥᱚᱞᱮ ᱵᱟᱭ ᱵᱩᱡᱽ ᱠᱟᱜᱼᱟ᱾ ᱢᱟ ᱱᱤᱛᱚᱜ ᱮᱢ ᱵᱩᱡᱽ ᱠᱮᱫᱟ? ᱱᱤᱛᱚᱜ ᱮᱠᱥᱯᱨᱮᱥᱚᱱ ᱴᱷᱤᱠ ᱛᱟᱢ ᱢᱟ᱾ ᱪᱚ᱾ ᱰᱟᱭᱞᱚᱜ ᱠᱮ ᱥᱚᱢᱚᱭ ᱛᱷᱟᱠᱵᱮ᱾ ᱢᱟ, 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 ᱟᱢᱟᱜ ᱵᱚᱠᱛᱚᱵᱵᱚ ᱢᱟ᱾ ᱢᱟ, ᱱᱟ, ᱚᱱᱮ ᱟᱪᱪᱷᱟ ᱵᱟᱢ ᱧᱮᱞᱚᱜ ᱠᱟᱱ᱾ ᱤᱭᱟᱹ, ᱢᱟ ᱛᱟᱦᱚᱞᱮ ᱟᱫᱚ ᱱᱤᱛᱚᱜ ᱫᱚ ᱱᱚᱝᱠᱟ ᱜᱮ ᱱᱚᱜᱼᱚᱭ᱾ ᱯᱚᱨᱮ ᱛᱮ ᱦᱟᱸᱜ ᱵᱚᱱ ᱧᱟᱯᱟᱢᱟ᱾ ᱮᱱᱮᱡ ᱵᱟᱲᱟ ᱞᱮᱜᱮ ᱞᱮ ᱠᱟᱹᱴᱤᱡ᱾ ᱮᱵᱚᱝ ᱩᱛᱨᱚᱵ ᱜᱚᱢᱠᱮ, ᱟᱵᱮᱱ ᱴᱷᱮᱱ ᱱᱮᱦᱚᱨ᱾ ᱠᱚᱯᱟᱴᱱᱚᱜᱚᱨ ᱨᱮᱱ ᱩᱛᱨᱚᱵ ᱜᱚᱢᱠᱮ, ᱟᱵᱮᱱ ᱦᱚᱸ ᱟᱞᱮᱭᱟᱜ ᱥᱟᱢᱟᱝ ᱛᱮ ᱦᱤᱡᱩᱜ ᱵᱮᱱ᱾ ᱵᱟᱝ ᱧᱟᱢᱚᱜ ᱠᱟᱱ ᱛᱤᱧᱟ᱾ ᱫᱷᱩᱨ, ᱥᱟᱹᱨᱤ ᱜᱮ ᱤᱧ ᱵᱟᱹᱧ ᱪᱟᱞᱟᱜ᱾ ᱱᱤᱛᱚᱜ ᱫᱚ ᱛᱮᱥᱟᱨ ᱥᱤᱨᱯᱟᱹ ᱟᱛᱟᱝ ᱞᱟᱹᱜᱤᱫ ᱤᱧ ᱱᱮᱦᱚᱨᱟᱭ ᱠᱟᱱᱟ ᱢᱟᱱ ᱫᱤᱥᱚᱢ ᱯᱟᱴᱥᱟᱞᱟ ᱠᱟᱨᱟᱢ ᱨᱩᱥᱤᱠᱟ ᱫᱚᱞ ᱨᱮᱱ ᱩᱛᱨᱚᱵ ᱜᱚᱢᱠᱮ᱾ ᱱᱚᱣᱟ ᱥᱤᱨᱯᱟᱹ ᱫᱚᱭ ᱪᱟᱞᱮᱫ ᱠᱟᱱᱟ ᱜᱳᱯᱟᱞᱯᱩᱨ ᱟᱛᱳ ᱨᱮᱱ ᱯᱟᱨᱟᱱᱤᱠ ᱵᱟᱵᱟ ᱵᱚᱞᱚᱨᱟᱢ ᱥᱚᱨᱮᱱ᱾ ᱫᱮᱞᱮ ᱟᱹᱜᱩ ᱨᱩᱣᱟᱹᱲ ᱢᱮ᱾ ᱛᱟᱦᱟᱸ ᱨᱮ ᱛᱟᱱᱟᱱᱟ ᱛᱟᱱᱟ, ᱛᱟᱦᱟᱸ ᱨᱮ ᱛᱟᱱᱟᱱᱟ ᱦᱳ, ᱛᱟᱦᱟᱸ ᱨᱮ ᱛᱟᱱᱟᱱᱟ ᱛᱟᱱᱟ ᱱᱟᱱᱟ ᱦᱳ, ᱛᱟᱦᱟᱸ ᱨᱮ ᱛᱟᱱᱟᱱᱟ ᱛᱟᱱᱟ ᱱᱟᱱᱟ ᱦᱳ᱾ ᱠᱟᱛᱮ ᱟᱵᱮᱱ ᱫᱚ ᱟᱞᱚᱵᱮᱱ ᱪᱟᱞᱟᱣ ᱫᱟᱲᱮᱭᱟᱜᱼᱟ᱾ ᱦᱮᱸ? ᱵᱚᱰᱰᱚ ᱠᱤᱱ ᱥᱮᱬᱟ ᱠᱟᱫᱟ ᱱᱩᱠᱤᱱ᱾ ᱫᱟᱜ ᱛᱮ ᱡᱚᱲᱟ ᱵᱮᱱ, ᱪᱮᱦᱨᱟ ᱢᱟᱹᱭ, ᱫᱟᱜ ᱠᱚᱫᱚ ᱧᱟᱢ ᱠᱟᱱᱟ᱾ ᱮᱭ᱾ ᱵᱷᱮᱨ, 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 ᱟᱹᱪᱩᱨᱚᱜ ᱵᱤᱱ᱾ ᱯᱮ ᱫᱷᱟᱣ ᱦᱩᱭᱮᱱ ᱛᱟᱢ ᱠᱮᱫᱟ᱾ ᱢᱟ ᱟᱫᱚ ᱪᱟᱯᱟᱫ ᱵᱤᱱ᱾ ᱟᱹᱪᱩᱨᱚᱜ ᱵᱮᱱ ᱟᱵᱮᱱ, ᱵᱷᱮᱨ, ᱵᱷᱮᱨ᱾ ᱚᱠᱚᱭᱟᱜ ᱱᱟ ᱱᱚᱣᱟ ᱠᱚᱫᱚ ᱚᱠᱚᱭ ᱠᱟᱱᱟ? ᱡᱚᱛᱚ ᱯᱚᱨᱚᱵᱽ ᱵᱷᱟᱫᱚᱨ ᱢᱟᱥᱮ ᱤᱧ ᱰᱤᱭᱩᱴᱤ ᱞᱚᱞᱚ, ᱵᱷᱟᱫᱚᱨ ᱢᱟᱥᱮ, ᱵᱷᱟᱫᱚᱨ ᱢᱟᱥᱮ ᱤᱧ ᱰᱤᱭᱩᱴᱤ ᱞᱚᱞᱚ᱾ ᱮᱢᱟᱭ ᱢᱮ, ᱚᱱᱟᱜᱮ ᱯᱮ ᱴᱷᱮᱡ ᱜᱮ ᱡᱟᱭᱜᱟ ᱦᱟᱸᱜ᱾ ᱫᱮᱥᱮ ᱜᱚᱭᱟᱭᱚ ᱪᱤᱨᱟ ᱪᱤᱨᱟ ᱯᱟᱛ, ᱫᱮᱥᱮ ᱜᱚᱭᱟᱭᱚ ᱪᱤᱨᱟ ᱪᱤᱨᱟ ᱯᱟᱛ, ᱫᱮᱥᱮ ᱜᱚᱭᱟᱭᱚ ᱠᱷᱟᱲᱟ ᱨᱮ ᱫᱟᱹᱛᱟᱹᱱ, ᱫᱮᱥᱮ ᱜᱚᱭᱟᱭᱚ ᱴᱤᱠᱟᱹ ᱨᱮ ᱥᱤᱸᱫᱩᱨ᱾ ᱤᱧ ᱴᱷᱮᱱ, ᱤᱧ ᱴᱷᱮᱱ ᱢᱮᱱᱟᱜᱼᱟ᱾ ᱥᱟᱥᱟᱝ, ᱥᱟᱥᱟᱝ᱾ ᱟᱞᱮ ᱜᱮ ᱦᱟᱥᱟ ᱨᱮᱱᱟᱜ᱾ ᱫᱮᱱ ᱟᱹᱜᱩᱭ ᱢᱮ᱾ ᱵᱟᱝ, ᱟᱞᱮ, ᱚᱠᱟᱭ ᱱᱟ ᱵᱟᱹᱦᱩ, ᱨᱟᱠᱟᱵ ᱱᱟ ᱥᱮ ᱪᱮᱫ? ᱦᱮᱸ, ᱦᱩᱭ ᱠᱟᱱᱟ, ᱡᱟᱦᱟᱸ ᱞᱮᱠᱟ᱾ ᱚᱠᱟᱭ ᱱᱟ ᱵᱮᱱ ᱦᱮᱡ ᱮᱱᱟ? ᱱᱟᱲᱠᱟ ᱦᱟᱥᱟ ᱟᱯᱮ ᱫᱚ? ᱵᱟᱝ, ᱵᱟᱹᱧ ᱜᱤᱰᱤ ᱟᱠᱟᱫ ᱛᱟᱭᱟ᱾ ᱥᱤᱸᱫᱩᱨ ᱠᱚᱨᱮ ᱢᱟ ᱥᱟᱥᱟᱝ ᱞᱟᱦᱟ᱾ ᱱᱟᱲᱠᱟ ᱦᱟᱥᱟ? ᱡᱚᱛᱚᱭ ᱮᱢ ᱯᱩᱨᱟᱹᱣ ᱠᱟᱫᱟ ᱩᱱᱤ ᱫᱚ᱾ ᱱᱟᱲᱠᱟ ᱥᱟᱥᱟᱝ ᱠᱚ ᱮᱢᱟ ᱯᱮ, ᱥᱟᱥᱟᱝ ᱠᱚ ᱮᱢᱟ ᱯᱮ᱾ ᱮ ᱜᱚ, ᱪᱷᱳᱴᱳ ᱥᱟᱥᱟᱝ ᱦᱟᱹᱴᱤᱧ ᱢᱮ᱾ ᱚᱛ ᱨᱮᱱᱟᱜ ᱦᱟᱥᱟ ᱤᱫᱤ ᱯᱮ᱾ ᱦᱟᱸᱰᱮ ᱠᱷᱚᱱ ᱚᱸᱰᱮ ᱦᱟᱥᱟ᱾ ᱱᱟᱲᱠᱟ ᱦᱟᱥᱟ ᱮᱢᱟ ᱵᱤᱱ, ᱱᱟᱲᱠᱟ ᱦᱟᱥᱟ ᱮᱢᱟ ᱵᱤᱱ᱾ ᱢᱮᱱᱟᱜ ᱠᱷᱟᱱ ᱱᱟᱲᱠᱟ ᱦᱟᱥᱟ ᱮᱢᱟ ᱵᱤᱱ᱾ ᱦᱳᱭ, ᱚᱸᱰᱮᱱᱟᱜ ᱪᱚᱢᱯᱟ ᱯᱮ ᱮᱢᱟ ᱯᱮ᱾ ᱦᱮᱸ? ᱨᱟᱠᱟᱵ ᱠᱚ ᱪᱚ᱾ ᱢᱟ, ᱱᱟᱲᱠᱟ ᱦᱟᱥᱟ ᱟᱱᱛᱮ ᱢᱮ᱾ ᱚᱠᱚᱭ ᱨᱟᱠᱟᱵ? ᱦᱮᱸ, ᱤᱱᱟᱹ ᱜᱮ᱾ ᱦᱮᱸ, ᱚᱠᱚᱭ ᱱᱟᱯᱮ ᱨᱟᱠᱟᱵ ᱮᱱᱟ ᱯᱮ? ᱵᱟᱹᱵᱩ ᱱᱟ, ᱵᱟᱵᱞᱩ᱾ ᱦᱩᱭ ᱠᱟᱱᱟ᱾ ᱦᱮᱸ? ᱫᱤᱭᱟᱹ ᱢᱟᱹᱞᱤ ᱵᱟᱹᱧ ᱤᱭᱟᱹ ᱟᱠᱟᱫ ᱛᱟᱭᱟ, ᱫᱤᱭᱟᱹ ᱢᱟᱹᱞᱤ ᱟᱹᱜᱩ ᱠᱟᱛᱟᱭ ᱢᱮ, ᱮᱱᱛᱮ ᱫᱮ᱾ ᱦᱮᱸ? ᱢᱮᱱᱟᱜᱼᱟ ᱴᱩᱝᱠᱤ ᱨᱮ᱾ ᱴᱩᱝᱠᱤ ᱨᱮ ᱢᱮᱱᱟᱜ ᱛᱟᱭᱟ, ᱚᱱᱮ᱾ ᱫᱮ᱾ ᱦᱩᱭᱱᱟ ᱴᱤᱠᱟᱹᱜ ᱨᱮ ᱥᱤᱸᱫᱩᱨ᱾ ᱢᱟ, ᱫᱟᱜ ᱟᱹᱪᱩᱨᱟᱜ ᱯᱮ, ᱡᱚᱦᱟᱨ ᱯᱮ ᱟᱨ ᱢᱟ᱾ ᱫᱟᱜ ᱟᱹᱪᱩᱨᱟᱜ ᱯᱮ, ᱡᱚᱦᱟᱨ ᱯᱮ, ᱢᱤᱫ ᱥᱟᱶᱛᱮ᱾ ᱢᱟ᱾ ᱟᱫᱚ ᱵᱟᱭ ᱠᱟᱨᱟᱢᱟ, ᱫᱟᱜ ᱟᱹᱪᱩᱨ ᱯᱮ, ᱡᱚᱦᱟᱨ ᱯᱮ᱾ ᱫᱟᱜ ᱟᱹᱪᱩᱨᱟᱜ ᱯᱮ, ᱡᱚᱦᱟᱨ ᱯᱮ, ᱢᱤᱫ ᱫᱷᱟᱣ ᱛᱮ᱾ ᱦᱮᱸ᱾ ᱦᱮᱸ᱾ ᱨᱟᱦᱤ ᱵᱟᱭ ᱤᱠᱲᱩᱢ ᱞᱮᱱᱟ᱾ ᱦᱮᱸ᱾ ᱢᱟ, ᱟᱫᱚ ᱦᱟᱹᱨ ᱜᱩᱴᱤᱭᱟᱹ ᱯᱮ, ᱪᱟᱯᱟᱫ ᱠᱷᱟᱸᱡᱚ ᱠᱟᱯᱮ ᱡᱚᱛᱚ, ᱚᱱᱟ ᱥᱤᱸᱫᱩᱨ ᱠᱚ᱾ ᱟᱨ ᱰᱩᱵᱩᱡᱚᱜ ᱯᱮ, ᱰᱩᱵᱩᱡ ᱛᱚᱨᱟ ᱯᱮ᱾ ᱠᱚ᱾ ᱰᱩᱵᱩᱡ ᱛᱚᱨᱟ ᱯᱮ᱾ ᱚᱱᱟ ᱠᱚ ᱟᱹᱨᱩᱵ ᱫᱟᱨᱟᱭ ᱛᱟᱯᱮ, ᱞᱚᱴᱟ ᱠᱚ, ᱤᱭᱟᱹ ᱠᱚ᱾ ᱮ, ᱢᱮᱫ ᱨᱮᱱᱟᱜ ᱠᱚ ᱪᱟᱯᱟᱫ ᱟᱫᱮᱭᱟ ᱱᱟ᱾ ᱤᱭᱟᱹ ᱢᱮ, ᱟᱹᱨᱩᱵ, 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 ᱟᱹᱨᱩᱵ᱾ ᱨᱟᱦᱤ ᱠᱟᱱᱟ, ᱪᱚᱴ ᱥᱮᱫ ᱛᱮ ᱨᱟᱠᱟᱵ ᱤᱫᱤᱭᱟ, ᱞᱟᱛᱟᱨ ᱥᱮᱫ ᱛᱮ᱾ ᱪᱮᱛᱟᱱ ᱥᱮᱫ ᱛᱮ ᱪᱟᱯᱟᱫ᱾ ᱦᱮᱸ, ᱦᱟᱱᱛᱮ ᱪᱟᱯᱟᱫ ᱤᱫᱤᱭᱟ ᱥᱮ᱾ ᱥᱟᱥᱟᱝ ᱠᱟᱱᱟ᱾ ᱦᱟᱱᱛᱮ ᱢᱮ, ᱛᱤ ᱥᱟᱥᱟᱝ ᱜᱮᱛᱟᱢᱟ, ᱦᱟᱱᱛᱮ ᱧᱚᱜ ᱛᱟᱢᱟ ᱢᱮ᱾ ᱚᱱᱟ ᱢᱮᱫ ᱠᱚᱭᱚᱜ ᱠᱟᱛᱮ ᱨᱟᱲᱟ ᱤᱫᱤ᱾ ᱫᱤᱫᱟ ᱞᱚᱦᱚᱫ ᱠᱮᱫᱟᱭ, ᱞᱚᱦᱚᱫ ᱠᱮᱫᱟᱭ᱾ ᱫᱷᱟᱹᱯᱤ ᱞᱚᱦᱚᱫ ᱠᱮᱫᱟᱭ᱾